ᱥᱮ ᱩᱱᱤ ᱠᱚ ᱵᱩᱡᱷᱟᱹᱣ ᱦᱚᱪᱚ ᱠᱮᱫᱮᱭᱟ ᱡᱮ ᱱᱚᱣᱟ ᱫᱚ ᱟᱹᱰᱤ ᱢᱟᱨᱮ ᱰᱤᱢᱟᱱᱰ ᱠᱟᱱ ᱛᱟᱞᱮᱭᱟ ᱟᱨ ᱨᱚᱨᱚᱲ ᱦᱚᱲ ᱦᱚᱸ ᱢᱟᱱᱮ ᱠᱳᱴᱤ ᱠᱳᱴᱤ ᱨᱮ ᱢᱮᱱᱟᱜ ᱠᱚᱣᱟ᱾ ᱟᱫᱚ ᱚᱱᱟ ᱞᱮᱠᱟᱨᱮ ᱟᱫᱚ ᱠᱚ ᱟᱸᱜᱚᱪ ᱦᱚᱪᱚ ᱠᱮᱫᱮ ᱠᱷᱟᱱ ᱚᱱᱮ ᱛᱟᱭᱚᱢ ᱛᱮ ᱚᱱᱟ ᱡᱤᱱᱤᱥ ᱚᱸᱰᱮ ᱠᱷᱚᱱ ᱠᱚ ᱯᱟᱨᱤᱛ ᱠᱮᱫᱟ᱾ ᱛᱮᱦᱮᱧ ᱞᱮᱠᱟᱱ ᱫᱤᱱ ᱨᱮᱜᱮ 22 ᱰᱤᱥᱮᱢᱵᱚᱨ 2003 ᱨᱮ ᱱᱚᱣᱟ ᱫᱚ ᱚᱸᱰᱮ ᱠᱷᱚᱱ ᱫᱚᱠᱚ ᱯᱟᱥ ᱦᱚᱪᱚ ᱠᱮᱫᱟ᱾ ᱢᱮᱱᱠᱷᱟᱱ ᱟᱵᱚᱣᱟᱜ 7 ᱡᱟᱱᱩᱣᱟᱨᱤ ᱦᱤᱞᱳᱜ ᱫᱚ ᱚᱱᱟ ᱨᱟᱥᱴᱨᱚᱯᱚᱛᱤ ᱚᱱᱟᱨᱮ ᱥᱳᱭ ᱟᱫᱟ᱾ ᱟᱨ ᱱᱚᱝᱠᱟ ᱞᱮᱠᱟᱛᱮ ᱛᱮᱦᱮᱧ ᱫᱚ ᱟᱵᱚᱣᱟᱜ ᱜᱚᱴᱟ ᱵᱷᱟᱨᱚᱛ ᱫᱤᱥᱚᱢ ᱨᱮ ᱱᱚᱣᱟ ᱯᱟᱥᱱᱟᱣ ᱟᱠᱟᱱᱟ᱾ ᱟᱫᱚ ᱢᱮᱱ ᱨᱮᱭᱟᱜ ᱢᱚᱛᱞᱚᱵ ᱫᱚ ᱱᱚᱣᱟ ᱠᱟᱱᱟ ᱡᱮ ᱱᱚᱣᱟ ᱯᱟᱹᱨᱥᱤ ᱥᱟᱜᱟᱲ ᱞᱟᱲᱟᱣᱱᱟ ᱥᱮ ᱱᱚᱣᱟ ᱵᱟᱵᱚᱫ ᱛᱮ ᱤᱭᱟᱹ ᱫᱚ ᱢᱤᱫ ᱫᱤᱱ ᱨᱮᱫᱚ ᱵᱟᱝ ᱦᱩᱭᱩᱜ ᱠᱟᱱᱟ᱾ ᱟᱹᱰᱤ ᱫᱤᱱ ᱨᱮᱭᱟᱜ ᱱᱚᱣᱟ ᱞᱟᱲᱟᱣᱱᱟ ᱨᱤᱠᱤᱲ ᱜᱮ ᱫᱚᱦᱚ ᱠᱟᱛᱮᱫ ᱛᱚᱵᱮ ᱟᱹᱱᱤᱡ ᱛᱮᱦᱮᱧ ᱱᱚᱰᱮ ᱵᱚ ᱥᱮᱴᱮᱨ ᱟᱠᱟᱱᱟ᱾ ᱛᱮᱦᱮᱧ ᱫᱚ ᱟᱭᱢᱟ ᱡᱟᱭᱜᱟ ᱨᱮᱜᱮ ᱚᱞ ᱪᱤᱠᱤ ᱯᱟᱹᱨᱥᱤ ᱛᱮ ᱯᱟᱲᱦᱟᱣ ᱦᱩᱭᱩᱜ ᱠᱟᱱᱟ ᱪᱤᱠᱤ ᱛᱮ᱾ ᱚᱱᱟ ᱠᱚᱫᱚ ᱠᱷᱟᱥ ᱠᱟᱭᱛᱮ ᱩᱲᱤᱥᱥᱟ ᱟᱨ ᱡᱷᱟᱲᱜᱨᱟᱢ ᱥᱮᱫ ᱫᱚ ᱡᱟᱹᱥᱛᱤ ᱜᱮᱠᱚ ᱨᱤᱠᱤᱲ ᱟᱠᱟᱱᱟ᱾ ᱱᱚᱣᱟ ᱟᱰᱮ ᱯᱟᱥᱮ ᱫᱚ ᱤᱧᱟᱹᱜ ᱵᱟᱰᱟᱭ ᱨᱮᱫᱚ ᱱᱚᱰᱮ ᱡᱟᱢᱛᱟᱲᱟ ᱨᱮᱭᱟᱜ JBC ᱦᱟᱭ ᱥᱠᱩᱞ ᱨᱮ ᱪᱤᱠᱤ ᱯᱟᱲᱦᱟᱣ ᱮᱦᱚᱵ ᱞᱮᱱᱟ᱾ ᱚᱱᱟ ᱵᱟᱫ ᱱᱚᱜᱼᱚ ᱱᱚᱰᱮ ᱢᱟᱭᱛᱷᱟᱱ ᱨᱮ ᱠᱚ ᱯᱟᱲᱦᱟᱣ ᱞᱮᱫ ᱠᱚᱣᱟ, ᱚᱱᱟ ᱥᱠᱩᱞ ᱦᱚᱸ ᱪᱟᱞᱟᱜ ᱠᱟᱱ ᱜᱮᱭᱟ ᱯᱟᱥᱮᱡ᱾ ᱟᱨ ᱱᱚᱝᱠᱟ ᱞᱮᱠᱟᱛᱮ ᱟᱹᱰᱤ ᱟᱭᱢᱟ ᱱᱚᱣᱟ ᱡᱟᱦᱟᱱ ᱯᱟᱹᱨᱥᱤ ᱜᱮ ᱡᱤᱣᱮᱫ ᱫᱚᱦᱚᱭ ᱞᱟᱹᱜᱤᱫ ᱛᱮᱫᱚ ᱥᱟᱱᱟᱢ ᱞᱮᱠᱟᱛᱮ, ᱚᱱᱮ ᱵᱟᱠᱚ ᱢᱮᱱᱟ, ᱛᱟᱱ ᱢᱟᱱ ᱫᱷᱟᱱ ᱡᱚᱛᱚ ᱞᱮᱠᱟᱱᱟᱜ ᱚᱱᱟᱨᱮ ᱡᱳᱜᱽᱫᱟᱱ ᱮᱢᱚᱜ ᱫᱚᱨᱠᱟᱨ ᱠᱟᱱᱟ᱾ ᱛᱚᱵᱮ ᱜᱮ ᱱᱚᱣᱟ ᱨᱮ ᱥᱩᱨ ᱫᱤᱱ ᱜᱮ ᱢᱤᱫᱴᱮᱱ ᱤᱭᱟᱹ ᱵᱟᱰᱟᱭ ᱟᱠᱟᱱᱟ, ᱱᱚᱣᱟ ᱫᱚ ᱥᱟᱦᱤᱛ ᱟᱠᱟᱫᱮᱢᱤ ᱟᱨ ᱡᱚᱱᱡᱟᱛᱤᱭᱚ ᱮᱵᱚᱝ ᱪᱷᱮᱛᱨᱤᱭᱚ ᱵᱷᱟᱥᱟ ᱵᱤᱵᱷᱟᱜᱽ, ᱨᱟᱸᱪᱤ ᱵᱤᱥᱥᱚᱵᱤᱫᱽᱫᱟᱞᱚᱭ ᱨᱟᱸᱪᱤ ᱨᱮ 25-26 ᱱᱚᱵᱷᱮᱢᱵᱚᱨ 2010 ᱨᱮᱭᱟᱜ ᱥᱮᱢᱤᱱᱟᱨ ᱡᱚ कार्यालय कोलकाता के द्वारा आयुक्त था, संयुक्त रूप से मनाया गया। विषय था समकालीन बदलते भारतीय समाज में मातृभाषा ᱮᱵᱚᱝ ᱥᱟᱦᱤᱛ ᱠᱤ ᱵᱷᱩᱢᱤᱠᱟ, ᱱᱚᱣᱟ ᱵᱤᱥᱚᱭ ᱛᱟᱦᱮᱸ ᱠᱟᱱᱟ᱾ ᱥᱚᱢᱠᱟᱞᱤᱱ ᱵᱚᱫᱚᱞᱛᱮ ᱵᱷᱟᱨᱚᱛᱤᱭᱚ ᱥᱚᱢᱟᱡᱽ ᱢᱮ ᱢᱟᱛᱨᱤᱵᱷᱟᱥᱟ ᱮᱵᱚᱝ ᱥᱟᱦᱤᱛ ᱠᱤ ᱵᱷᱩᱢᱤᱠᱟ᱾ ᱱᱚᱣᱟ ᱥᱮᱢᱤᱱᱟᱨ ᱨᱮ ᱠᱷᱮᱛᱨᱤᱭᱚ ᱥᱚᱪᱤᱵᱽ ᱫᱚ ᱨᱟᱢ ᱠᱩᱢᱟᱨ ᱢᱩᱠᱷᱳᱯᱟᱫᱷᱭᱟᱭ, ᱩᱱᱤ ᱥᱟᱶᱛᱮ